ᱟᱯᱮ ᱯᱮ ᱧᱮᱞᱮᱫ ᱠᱟᱱᱟ ᱰᱤᱡᱤᱴᱟᱞ ᱥᱟᱱᱛᱟᱞᱤ ᱴᱤᱵᱷᱤ ᱱᱤᱭᱩᱡᱽ᱾ ᱟᱨ ᱛᱤᱦᱤᱧ ᱢᱤᱫ ᱥᱟᱢᱱᱮ ᱠᱮᱢᱮᱨᱟ ᱨᱮ ᱡᱷᱟᱞᱠᱟᱣ ᱦᱮᱡ ᱮᱱᱟ, ᱚᱠᱟ ᱫᱚ All Adivasi Student Association of Assam, ᱟᱥᱟ ᱦᱚᱛᱮᱛᱮ ᱥᱟᱯᱲᱟᱣ ᱟᱠᱟᱱ ᱫᱷᱚᱨᱱᱟ ᱠᱟᱹᱢᱤᱦᱚᱨᱟ ᱧᱮᱞ ᱮᱱᱟ᱾ ᱟᱥᱟᱢ ᱯᱚᱱᱚᱛ ᱨᱮᱦᱚᱸ ᱟᱹᱰᱤ ᱟᱹᱰᱤ ᱡᱟᱭᱜᱟ ᱨᱮ ᱚᱱᱠᱟ ᱧᱮᱞ ᱮᱱᱟ᱾ ᱟᱨ ᱛᱤᱦᱤᱧ ᱚᱱᱟ ᱟᱥᱟᱢ ᱯᱚᱱᱚᱛ ᱠᱷᱚᱱ ᱵᱟᱦᱟᱨᱮ, ᱢᱮᱱᱫᱚ ᱵᱷᱟᱨᱚᱛ ᱨᱮᱭᱟᱜ ᱢᱟᱨᱟᱝ ᱦᱮᱰᱠᱩᱣᱟᱴᱟᱨ ᱚᱠᱟᱴᱟᱜ ᱫᱤᱞᱞᱤ ᱨᱮ ᱛᱤᱦᱤᱧ ᱡᱚᱱᱛᱚᱨ ᱢᱚᱱᱛᱚᱨ, ᱛᱤᱦᱤᱧ ᱚᱱᱟ ᱡᱟᱭᱜᱟ ᱨᱮ ᱛᱤᱦᱤᱧ ᱫᱷᱚᱨᱱᱟ ᱠᱟᱨᱡᱚᱥᱩᱪᱤ ᱠᱚ ᱫᱚᱦᱚ ᱠᱮᱫᱟ᱾ ᱚᱞ ᱟᱹᱫᱤᱵᱟᱹᱥᱤ ᱟᱥᱟ ᱨᱮᱱ ᱥᱴᱩᱰᱮᱱᱴ ᱤᱭᱩᱱᱤᱭᱚᱱ ᱨᱮᱱ ᱠᱟᱹᱢᱤᱭᱟᱹ ᱠᱚ, ᱢᱮᱱᱫᱚ ᱥᱮᱞᱮᱫ ᱨᱮ ᱥᱟᱠᱟᱨᱤᱭᱟᱹ ᱴᱩᱰᱩ ᱟᱠᱚᱣᱟᱜ ᱚᱫᱷᱤᱠᱟᱨ ᱵᱟᱝᱠᱚ ᱧᱟᱢ ᱠᱟᱫ ᱛᱮ ᱛᱤᱦᱤᱧ ᱚᱱᱟᱨᱮ ᱢᱟᱨᱟᱝ ᱠᱟᱛᱷᱟᱭ ᱞᱟᱹᱭ ᱥᱟᱰᱮ ᱟᱠᱟᱫᱟ᱾ Only united, the path is only struggle, the path is only fight, and that is why AAPF embarked on this struggle today in the private sector bank. We once again greet you. We thank you. We are very happy. All our leaders have come, all our comrades have come. Today, because of parliament, you know, lot of problems are going on, discussions are going on. Number of our MPs have agreed. From Congress party, from NCP, from Trinamool Congress, from DMK, from RSP, from BJP, from CPI, CPIM, from RSP, many leaders have agreed to come. They said by 11:30, 12, after looking to the agenda of the business of the Rajya Sabha, Lok Sabha, they will come here. So kindly continue the demonstration, continue the dharna program. Other central leaders will come. From AIUI, Sanjay Khan, General Secretary, Assam, he will also meet us. I request your cooperation and after the dharna program, in a very short time, our All India Private Sector Bank Union will meet and the further program. Once again, greet you. Congratulations. Thank you very much. Comrade Sanjay Khan. ᱵᱟᱵᱚᱫ ᱨᱮ ᱟᱵᱚᱣᱟᱜ ᱥᱚᱢᱚᱥᱥᱟ ᱢᱮᱱᱟᱜᱼᱟ, ᱚᱱᱟ ᱥᱚᱢᱟᱫᱷᱟᱱ ᱞᱟᱹᱜᱤᱫ ᱥᱚᱨᱠᱟᱨ ᱤᱱᱤᱥᱤᱭᱮᱴᱤᱵᱷ ᱮ ᱦᱟᱛᱟᱣ, ᱱᱚᱣᱟ ᱜᱮ ᱟᱞᱮ ᱱᱮᱦᱚᱨ ᱞᱮ ᱫᱚᱦᱚᱭ ᱠᱟᱱᱟ᱾ ᱡᱮᱢᱚᱱ ᱥᱟᱱᱟᱢ ᱞᱟᱹᱲᱦᱟᱹᱭ ᱨᱮ ᱟᱯᱮ ᱜᱚᱜᱚ ᱵᱟᱵᱟ ᱦᱚᱲ ᱦᱚᱯᱚᱱ ᱛᱤᱱᱟᱹᱜ ᱟᱹᱰᱤ ᱛᱷᱚᱠ ᱨᱮᱱ ᱢᱮᱱᱟᱜ ᱠᱚ, ᱡᱮᱢᱚᱱ ᱡᱚᱛᱚ ᱯᱮ ᱩᱰᱩᱠᱚᱜ ᱛᱟᱵᱚᱱᱟ, ᱱᱚᱣᱟ ᱜᱮ ᱟᱞᱮᱭᱟᱜ ᱱᱮᱦᱚᱨ ᱛᱟᱦᱮᱸᱭᱮᱱᱟ᱾ ᱥᱤᱝ, ᱫᱤᱞᱞᱤ ᱡᱟᱱᱛᱟᱨ ᱢᱟᱱᱛᱟᱨ ᱨᱮ ᱫᱷᱟᱨᱱᱟ ᱠᱟᱱᱟᱞᱮ᱾ ᱱᱩᱠᱩ ᱜᱚᱴᱟ ᱟᱥᱟᱢ ᱛᱮ ᱦᱤᱡᱩᱜ ᱠᱟᱱᱟ ᱠᱚ, ᱦᱤᱡᱩᱜ ᱠᱟᱱᱛᱮ ᱥᱚᱵᱮ ᱠᱚᱯᱮ ᱟᱞᱮ ᱫᱷᱟᱱᱭᱟᱵᱟᱫ ᱯᱩᱨᱟᱹ ᱡᱤᱞᱟ ᱨᱮᱱ ᱡᱟᱱᱰᱤ ᱥᱟᱠᱛᱤ ᱥᱟᱝᱜᱟᱛᱤ ᱟᱨ ᱟᱥᱟ ᱟᱞᱮ ᱥᱮᱠᱨᱮᱴᱟᱨᱤ ᱜᱚᱢᱠᱮ, ᱱᱮ ᱟᱥᱟᱢ ᱨᱮᱱ ᱟᱹᱫᱤᱵᱟᱹᱥᱤ ᱠᱚᱜᱮ ᱩᱨᱟᱣ, ᱢᱩᱱᱰᱟ, ᱥᱟᱱᱛᱟᱞ, ᱠᱷᱟᱲᱤᱭᱟ, ᱦᱚ, ᱵᱷᱤᱞ ᱠᱚᱜᱮ ᱡᱚᱱᱚᱡᱟᱛᱤᱠᱚᱨᱚᱱ ᱮᱢ ᱞᱟᱜᱟᱜᱼᱟ ᱢᱮᱱᱛᱮ ᱫᱟᱹᱵᱤ ᱠᱮᱫᱟᱞᱮ᱾ ᱡᱮᱞᱮᱠᱟ ᱟᱵᱚ ᱟᱵᱚ ᱟᱥᱟᱢ ᱨᱮ ᱯᱚᱞᱤᱴᱤᱠᱟᱞ ᱨᱟᱭᱤᱴ, ᱟᱵᱚ ᱯᱟᱲᱦᱟᱣ ᱞᱤᱠᱷᱟᱣ ᱨᱮᱱᱟᱜ ᱚᱫᱷᱤᱠᱟᱨ, ᱟᱵᱚ ᱯᱟᱲᱦᱟᱣ ᱞᱤᱠᱷᱟᱣ ᱨᱮᱱᱟᱜ ᱚᱱᱟ ᱥᱟᱝᱵᱤᱫᱷᱟᱱᱤᱠ ᱚᱫᱷᱤᱠᱟᱨ, ᱚᱱᱟ ᱠᱚᱛᱮ ᱵᱚᱧᱪᱤᱛ ᱠᱟᱱᱟ ᱵᱚ᱾ ᱚᱱᱟ ᱟᱵᱚ MLA ᱠᱚᱴᱟ ᱠᱚ ᱛᱟᱦᱮᱸ ᱠᱟᱱᱟ, ᱚᱱᱟᱛᱮ ᱵᱚᱧᱪᱤᱛ ᱠᱟᱱᱟ ᱵᱚ᱾ ᱟᱨ ᱵᱷᱟᱨᱚᱛ ᱥᱚᱨᱠᱟᱨ ᱟᱨ ᱟᱥᱟᱢ ᱥᱚᱨᱠᱟᱨ ᱪᱮᱫ ᱞᱮᱠᱟ ᱟᱵᱚ ᱯᱮ ᱵᱷᱮᱫᱟ ᱠᱟᱛᱮ ᱟᱵᱚ ᱠᱟᱱᱟ ᱱᱤᱱ ᱵᱷᱟᱨᱚᱛ ᱥᱟᱥᱚᱱ ᱛᱟᱦᱮᱸ ᱛᱮ, ᱡᱮᱥᱮ ᱡᱷᱟᱲᱠᱷᱚᱸᱰ, ᱩᱲᱤᱥᱥᱟ, ᱪᱷᱚᱛᱛᱤᱥᱜᱚᱲ, ᱟᱵᱚ ᱵᱮᱝᱜᱚᱞ, ᱱᱚᱛᱮ ᱛᱨᱤᱯᱩᱨᱟ, ᱮᱱᱟ ᱨᱮ ST ᱢᱮᱱᱟᱜ ᱠᱚᱣᱟ ᱟᱹᱫᱤᱵᱟᱹᱥᱤ ᱠᱚ, ᱞᱮᱠᱤᱱ ᱟᱥᱟᱢ ᱨᱮ ᱪᱮᱫᱟᱜ ST ᱵᱟᱝ ᱠᱚ? ᱮᱱᱟ ᱟᱥᱟᱢ ᱥᱚᱨᱠᱟᱨ ᱜᱮ ᱦᱮᱢᱚᱱᱛᱚ ᱵᱤᱥᱣᱟ ᱥᱚᱨᱢᱟ ᱜᱮ ᱠᱩᱞᱤ ᱞᱟᱜᱟᱣ᱾ ᱟᱨ ᱟᱵᱚ ᱚᱠᱚᱭ MLA, MP, ᱡᱮᱨᱚᱠᱚᱢ ᱟᱵᱚ ᱥᱚᱨᱵᱟᱱᱚᱱᱫᱚ ᱥᱳᱱᱳᱣᱟᱞ ᱜᱮ ᱡᱤᱛᱟᱹᱣ ᱠᱟᱛᱮ ᱠᱩᱞᱤ ᱟᱵᱚ, ᱟᱵᱚ ᱥᱤᱴ ᱛᱮ, ᱡᱮᱞᱮᱠᱟ ᱟᱵᱚ ᱨᱟᱢᱮᱥᱣᱚᱨ ᱛᱤᱞᱞᱤ ᱜᱮ ᱡᱤᱛᱟᱹᱣ ᱠᱟᱛᱮ ᱟᱵᱚ, ᱡᱮᱞᱮᱠᱟ ᱟᱵᱚ ᱠᱟᱢᱟᱠᱷᱟ ᱯᱨᱚᱥᱟᱫᱽ ᱛᱟᱥᱟ, ᱞᱮᱠᱤᱱ ᱮᱱ ᱦᱚᱲ ᱠᱚ ᱢᱩᱥᱤᱝ ᱟᱹᱫᱤᱵᱟᱹᱥᱤ ᱠᱮ ST ᱮᱢ ᱞᱟᱜᱟᱣ ᱢᱮᱱᱛᱮ ᱠᱟᱠᱚ ᱠᱟᱡᱤᱭᱟ᱾ 96 ᱨᱮ ᱜᱚᱱᱰᱚᱜᱳᱞ ᱠᱟᱱ ᱦᱚᱲ ᱠᱚ ᱯᱚᱠᱲᱟᱡᱷᱟᱲ ᱮᱨᱤᱭᱟ ᱱᱟᱭᱚ ᱨᱤᱞᱤᱯ ᱠᱮᱢᱯ ᱨᱮ ᱢᱮᱱᱟᱜ ᱠᱚ᱾ ᱮᱱ ᱦᱚᱲ ᱠᱚ ᱵᱮᱜᱟᱨ ᱛᱮ ᱦᱟᱥᱟ ᱯᱟᱴᱟ ᱮᱢ ᱞᱟᱜᱟᱣ ᱢᱮᱱᱛᱮ ᱟᱱᱫᱳᱞᱚᱱ ᱞᱟᱫᱟᱞᱮ᱾